ᱞᱮᱱᱟᱭ, ᱢᱮᱱᱠᱷᱟᱱ ᱠᱟᱹᱢᱤ ᱴᱷᱟᱶ ᱫᱚ ᱱᱚᱜᱼᱚᱭ ᱱᱚᱣᱟ ᱡᱟᱦᱟᱸ ᱨᱮᱵᱚᱱ ᱫᱩᱲᱩᱵ ᱟᱠᱟᱱ, ᱚᱱᱟ ᱛᱟᱦᱮᱸ ᱠᱟᱱᱟ᱾ ᱜᱩᱨᱩ ᱵᱟᱵᱟ ᱟᱞᱮ ᱢᱮᱫ ᱛᱮᱞᱮ ᱧᱮᱞ ᱟᱠᱟᱫᱮᱭᱟ, ᱟᱞᱮ ᱯᱟᱲᱦᱟᱣ ᱟᱠᱟᱫ ᱞᱮᱭᱟᱭ᱾ ᱢᱤᱫ ᱥᱮᱫ ᱨᱮ ᱫᱟᱠᱟᱭ ᱪᱚᱸᱫᱟ ᱠᱟᱜᱼᱟ, ᱛᱟᱦᱮᱸ ᱠᱟᱱᱟᱭ ᱥᱤᱝᱨᱟᱹᱭ ᱵᱟᱹᱵᱩ, ᱢᱟ ᱩᱥᱠᱩᱨᱚᱜ ᱛᱟᱞᱟᱝ ᱢᱮ᱾ ᱟᱯᱮ ᱱᱤᱛᱚᱜ ᱡᱟᱦᱟᱸ ᱵᱚᱱ ᱯᱟᱲᱦᱟᱣᱮᱜᱼᱟ ᱯᱚᱛᱚᱵ, ᱯᱟᱹᱨᱥᱤ ᱯᱚᱦᱟ, ᱯᱟᱹᱨᱥᱤ ᱯᱟᱸᱡᱟ, ᱞᱟᱠᱪᱟᱨ ᱥᱮᱨᱮᱧ, ᱱᱚᱣᱟ ᱠᱚ ᱥᱟᱱᱟᱢ ᱟᱡᱟᱜ ᱠᱟᱴ ᱨᱮ ᱨᱮᱸᱫᱟᱭᱟᱭ, ᱪᱤᱛᱟᱹᱨᱮ ᱵᱮᱱᱟᱣᱟ ᱨᱮᱨᱟᱲ ᱵᱷᱮᱰᱟ᱾ ᱢᱟᱹᱱᱩ ᱜᱤᱫᱽᱨᱟᱹ ᱦᱟᱸᱜ ᱪᱤᱛᱟᱹᱨ, ᱪᱟᱸᱫᱚ ᱨᱟᱠᱟᱵ ᱠᱟᱱ ᱨᱮᱨᱟᱲ ᱵᱷᱮᱰᱟ ᱨᱮᱭᱟᱜ ᱡᱟᱦᱟᱸ ᱜᱮ ᱪᱤᱛᱟᱹᱨ ᱠᱚ ᱛᱤᱱᱟᱹᱜ ᱢᱮᱦᱱᱚᱛ ᱠᱟᱛᱮ ᱵᱮᱱᱟᱣ ᱛᱟᱦᱮᱸ ᱟᱠᱟᱫ ᱟᱭ, ᱚᱱᱟ ᱫᱚ ᱟᱞᱮ ᱢᱮᱫ ᱛᱮᱞᱮ ᱧᱮᱞ ᱟᱠᱟᱫᱼᱟ᱾ ᱚᱱᱟ ᱜᱚᱨᱚᱵᱽ ᱠᱟᱱᱟ ᱟᱞᱮᱭᱟᱜ, ᱱᱚᱣᱟ ᱵᱚᱸᱜᱟ ᱵᱩᱨᱩ ᱠᱚᱣᱟᱜ ᱫᱟᱲᱮ ᱠᱟᱱᱟ ᱱᱚᱣᱟ ᱠᱮᱲᱩ ᱠᱚᱪᱟ ᱨᱮᱭᱟᱜ᱾ ᱡᱮ ᱱᱤᱛᱚᱜ ᱟᱵᱚ ᱯᱚᱲᱥᱤ ᱫᱤᱥᱚᱢ ᱱᱮᱯᱟᱞ ᱨᱮᱫᱚ ᱟᱵᱚᱣᱟᱜ ᱥᱟᱱᱛᱟᱲ ᱵᱷᱟᱥᱟ ᱫᱚ ᱨᱟᱥᱴᱨ ᱵᱷᱟᱥᱟ ᱦᱚᱸ ᱠᱟᱱᱟ ᱟᱨ ᱚᱞ ᱪᱤᱠᱤ ᱞᱤᱯᱤ ᱫᱚ ᱨᱟᱥᱴᱨ ᱞᱤᱯᱤ ᱦᱚᱸ ᱠᱟᱱᱟ᱾ ᱛᱚ ᱱᱤᱛᱚᱜ ᱱᱚᱝᱠᱟ ᱯᱟᱹᱨᱥᱤ ᱨᱮᱭᱟᱜ ᱜᱩᱞᱟᱢ ᱠᱚ ᱵᱮᱱᱟᱣ ᱟᱠᱟᱫ ᱵᱚᱱᱟ, ᱡᱟᱦᱟᱸᱛᱮ ᱟᱵᱚ ᱵᱟᱵᱚᱱ ᱞᱟᱦᱟ ᱫᱟᱲᱮᱭᱟᱜ ᱠᱟᱱᱟ᱾ ᱢᱮᱱᱟᱠᱚ, ᱡᱟᱦᱟᱸᱭ ᱦᱚᱲ ᱡᱩᱫᱤᱢ ᱪᱟᱵᱟᱭᱮ ᱠᱷᱟᱱ, ᱡᱟᱦᱟᱸᱭᱟᱜ ᱨᱚᱲ ᱡᱩᱫᱤᱢ ᱪᱟᱵᱟᱭ ᱠᱷᱟᱱ, ᱩᱱᱤᱭᱟᱜ ᱟᱞᱟᱝ ᱜᱮᱫ ᱛᱟᱭ ᱢᱮ, ᱮᱱᱠᱷᱟᱱ ᱟᱲᱟᱝ ᱵᱟᱝ ᱩᱰᱩᱠᱚᱜ ᱛᱟᱭᱟ᱾ ᱮᱱᱠᱷᱟᱱ ᱪᱤᱠᱟᱹᱛᱮ ᱟᱡᱟᱜ ᱯᱟᱹᱨᱥᱤ ᱫᱚᱭ ᱨᱚᱲ ᱫᱟᱲᱮᱭᱟᱜᱼᱟ? ᱪᱤᱠᱟᱹᱛᱮ ᱟᱡᱟᱜ ᱯᱟᱹᱨᱥᱤ ᱵᱟᱧᱪᱟᱣᱟᱭ? ᱪᱤᱠᱟᱹᱛᱮ ᱟᱡᱟᱜ ᱯᱟᱹᱨᱥᱤ ᱡᱤᱭᱟᱹᱲ ᱫᱚᱦᱚ ᱞᱟᱜᱟᱜᱼᱟ? ᱟᱫᱚ ᱥᱚᱨᱠᱟᱨ ᱠᱚᱫᱚ ᱠᱚ ᱚᱱᱠᱟᱱ ᱜᱮᱭᱟ, ᱟᱯᱮᱭᱟᱜ ᱰᱮᱵᱷᱞᱚᱯᱢᱮᱱᱴ ᱦᱩᱭᱩᱜᱼᱟ ᱠᱚ ᱢᱮᱛᱟ ᱵᱚᱱᱟ᱾ ᱥᱩᱯᱩᱨ ᱧᱚᱜ ᱟᱨᱦᱚᱸ᱾ ᱟᱯᱮᱭᱟᱜ ᱰᱮᱵᱷᱞᱚᱯᱢᱮᱱᱴ ᱦᱩᱭᱩᱜᱼᱟ, ᱨᱳᱰ ᱦᱩᱭᱩᱜᱼᱟ, ᱨᱟᱥᱛᱟ ᱦᱩᱭᱩᱜᱼᱟ, ᱠᱩᱧ ᱦᱩᱭᱩᱜᱼᱟ, ᱟᱯᱮᱭᱟᱜ ᱰᱮᱵᱷᱞᱚᱯᱢᱮᱱᱴ ᱦᱩᱭᱩᱜᱼᱟ᱾ ᱟᱨᱮ ᱨᱳᱰ, ᱨᱟᱥᱛᱟ, ᱠᱩᱧ, ᱚᱱᱟ ᱦᱩᱭᱩᱜ ᱠᱟᱱᱟ ᱰᱮᱵᱷᱞᱚᱯ? ᱟᱨᱮ ᱰᱮᱵᱷᱞᱚᱯ ᱮᱢ ᱢᱮᱱᱮᱫ ᱠᱷᱟᱱ ᱫᱚ ᱟᱞᱮ ᱚᱞᱚᱜ ᱯᱟᱲᱦᱟᱣ ᱛᱮ ᱰᱮᱵᱷᱞᱚᱯ ᱦᱚᱪᱚ ᱞᱮᱢ᱾ ᱟᱞᱮᱭᱟᱜ ᱪᱤᱠᱤ ᱛᱮ ᱟᱞᱮ IAS, IPS ᱞᱮ ᱵᱮᱱᱟᱣ ᱫᱟᱲᱮᱭᱟᱜ ᱢᱟ, ᱚᱱᱠᱟᱱ ᱵᱤᱭᱩᱨᱳᱠᱨᱮᱴᱥ ᱞᱮ ᱵᱮᱱᱟᱣ ᱢᱟ, ᱚᱱᱟ ᱵᱮᱵᱚᱥᱛᱷᱟᱭ ᱢᱮ᱾ ᱪᱮᱫᱟᱜ ᱥᱮ ᱱᱮᱥᱱᱟᱞ ᱮᱡᱩᱠᱮᱥᱚᱱ ᱯᱚᱞᱤᱥᱤ ᱨᱮ ᱢᱮᱱᱟᱜᱼᱟ, ᱟᱯᱮᱭᱟᱜ ᱵᱷᱟᱥᱟ ᱛᱮ, ᱟᱯᱮᱭᱟᱜ ᱞᱤᱯᱤ ᱛᱮᱯᱮ ᱚᱞ ᱫᱟᱲᱮᱭᱟᱜᱼᱟ᱾ ᱟᱫᱚ ᱚᱱᱮ ᱚᱱᱠᱟ ᱦᱟᱹᱠᱩ ᱦᱟᱹᱠᱩ ᱠᱚ ᱨᱚᱴᱮ ᱞᱮᱠᱟ᱾ ᱧᱮᱞ ᱵᱤᱱ ᱱᱟᱜ ᱚᱱᱟ ᱠᱟᱹᱱᱦᱟᱹᱭ ᱯᱟᱱᱛᱮ᱾ ᱡᱚᱛᱚᱣᱟᱜ ᱛᱟᱦᱮᱱ ᱛᱩᱞᱩᱡ ᱦᱚᱸ ᱟᱵᱚᱨᱮᱱ ᱦᱚᱲ ᱟᱵᱚ ᱟᱵᱚ ᱵᱟᱵᱚ ᱜᱚᱯᱚᱲᱚᱜ ᱠᱟᱱᱟ᱾ ᱱᱚᱣᱟ ᱫᱚ ᱩᱱᱟᱹᱜ ᱴᱷᱟᱹᱣᱠᱟᱹ ᱫᱚ ᱵᱟᱹᱧ ᱢᱮᱱᱮᱜᱼᱟ, ᱢᱮᱱᱠᱷᱟᱱ ᱟᱯᱮ ᱯᱟᱞᱮᱫ ᱯᱮ ᱵᱩᱡᱷᱟᱹᱣ ᱠᱟᱱ ᱜᱮᱭᱟ ᱚᱠᱚᱭ ᱪᱮᱫ ᱤᱧ ᱢᱮᱛᱟᱭ ᱠᱟᱱᱟ᱾ ᱡᱚ, ᱢᱟᱲᱟᱝ ᱡᱚᱜᱼᱟ᱾ ᱟᱭᱳ ᱵᱟᱵᱟ ᱪᱮᱫ ᱞᱮᱠᱟ ᱚᱱᱟ ᱫᱟᱜ, ᱢᱤᱫ ᱠᱟᱛᱮ ᱡᱚ ᱥᱟᱵᱚᱜᱼᱟ᱾ ᱚᱱᱟᱜᱮ ᱵᱟᱦᱟ, ᱚᱱᱟᱜᱮ ᱟᱵᱚ ᱯᱨᱚᱠᱨᱤᱛᱤ ᱯᱩᱡᱟᱹ ᱵᱚ ᱢᱮᱱᱮᱫ ᱫᱚ, ᱚᱱᱟ ᱥᱤᱨᱡᱚᱱ ᱛᱚᱸᱜᱮ ᱛᱟᱦᱮᱱ ᱢᱟ, ᱡᱚᱜᱼᱟ, ᱦᱟᱨᱟᱜᱼᱟ, ᱟᱨᱚ ᱤᱛᱟᱹ ᱨᱮ ᱵᱮᱱᱟᱜ ᱨᱚᱦᱚᱲᱚᱜᱼᱟ᱾ ᱚᱱᱟᱜᱮ ᱡᱚ, ᱦᱟᱨᱟ, ᱨᱚᱦᱚᱲ, ᱚᱱᱟᱜᱮ ᱡᱚᱦᱟᱨ᱾ ᱢᱟᱱᱮ ᱥᱤᱨᱡᱚᱱ ᱥᱟᱞᱟᱜ ᱛᱚᱸᱜᱮ ᱢᱮᱱᱟᱜᱼᱟ, ᱥᱤᱨᱡᱚᱱ ᱥᱟᱞᱟᱜ ᱛᱚᱸᱜᱮ ᱢᱮᱱᱟᱜᱼᱟ, ᱩᱱᱠᱩ ᱜᱮᱵᱚᱱ ᱡᱚᱦᱟᱨᱟ, ᱩᱱᱠᱩ ᱜᱮᱵᱚᱱ ᱡᱚᱦᱟᱨ ᱟᱠᱚᱣᱟ, ᱩᱱᱠᱩ ᱜᱮ ᱧᱟᱯᱟᱢ ᱨᱮᱵᱚᱱ ᱡᱚᱦᱟᱨᱟ᱾ ᱢᱟ ᱡᱚᱦᱟᱨ, ᱱᱚᱣᱟ ᱥᱤᱨᱡᱚᱱ ᱫᱚ ᱵᱟᱵᱟ ᱟᱢᱮᱢ ᱥᱤᱨᱤᱡ ᱟᱠᱟᱫ, ᱚᱱᱟ ᱫᱚ ᱛᱚᱸᱜᱮ ᱟᱠᱟ ᱜᱮ ᱛᱟᱦᱮᱱᱟ᱾ 1989 ᱨᱮ ᱜᱩᱨᱩ ᱜᱚᱢᱠᱮᱭᱟᱜ ᱢᱩᱴᱷᱟᱹᱱ ᱡᱚᱠᱷᱚᱱ ᱥᱚᱨᱠᱟᱨ ᱯᱟᱥᱴᱟ ᱥᱮᱫ ᱠᱷᱚᱱ ᱨᱟᱭᱨᱚᱝᱯᱩᱨ ᱨᱮ ᱵᱮᱨᱮᱫ ᱮᱱᱟ, ᱟᱹᱰᱤᱜᱟᱱ ᱫᱤᱠᱩ ᱫᱚᱠᱚ ᱢᱮᱱᱮᱜᱼᱟ, ᱱᱚᱣᱟ ᱫᱚ ᱟᱹᱰᱤ ᱢᱟᱨᱟᱝ ᱪᱟᱞ ᱠᱟᱱᱟ, ᱱᱩᱠᱩ ᱟᱠᱚᱣᱟᱜ ᱛᱮ ᱦᱟᱸᱜ ᱠᱚ ᱚᱞᱚᱜ ᱞᱟᱹᱜᱤᱫ᱾ ᱩᱱ ᱡᱚᱦᱚᱜ ᱵᱟᱵᱟ ᱮᱢᱯᱤ ᱛᱟᱦᱮᱸ ᱠᱟᱱᱟ, ᱩᱱᱤ ᱢᱮᱱ ᱠᱮᱜᱼᱟ, ᱛᱮᱦᱮᱧ ᱫᱚ ᱢᱤᱫᱴᱤᱡ ᱱᱚᱣᱟ ᱡᱟᱝ ᱵᱚᱱ ᱵᱤᱫᱮᱜᱼᱟ, ᱜᱟᱯᱟ ᱫᱟᱨᱮᱜᱼᱟ, ᱵᱟᱦᱟᱜᱼᱟ, ᱡᱚᱜᱼᱟ, ᱤᱛᱟᱹ ᱯᱟᱥᱱᱟᱣᱟ᱾ ᱟᱫᱚ ᱟᱵᱚ ᱥᱟᱱᱛᱟᱲ ᱠᱚᱢᱟ ᱠᱷᱟᱴᱚ ᱵᱚᱱ ᱩᱭᱦᱟᱹᱨᱟ ᱛᱚ, ᱢᱟᱱᱮ ᱟᱡ ᱵᱟᱵᱟ ᱠᱟᱱ ᱛᱟᱭᱟ ᱢᱮᱱ ᱜᱮᱭᱟᱭ᱾ ᱟᱨᱮ, ᱩᱱᱤ ᱫᱚ ᱟᱡ ᱵᱟᱵᱟ ᱥᱩᱢᱩᱝ ᱫᱚ ᱵᱟᱝ ᱠᱟᱱᱟ, ᱱᱚᱣᱟ ᱡᱟᱹᱛᱤ ᱨᱤᱱᱤᱡ ᱦᱚᱸ ᱟᱯᱟᱛ ᱠᱟᱱᱟ, ᱡᱚᱛᱚ ᱦᱚᱲᱤᱡ ᱟᱯᱟᱛ ᱠᱟᱱᱟ, ᱜᱩᱨᱩ ᱵᱟᱵᱟ ᱠᱟᱱᱟ᱾ ᱛᱚ ᱱᱚᱜᱼᱚ ᱱᱚᱝᱠᱟᱱ ᱟᱭᱢᱟ ᱠᱟᱛᱷᱟ ᱢᱮᱱᱟᱜᱼᱟ᱾ ᱛᱚᱵᱮ ᱢᱤᱫᱴᱮᱱ ᱠᱟᱛᱷᱟᱧ ᱞᱟᱹᱭᱟ, ᱜᱩᱨᱩ ᱵᱟᱵᱟ ᱦᱚᱨ ᱡᱩᱫᱤ ᱵᱟᱯᱮ ᱯᱟᱸᱡᱟᱭᱟ, ᱟᱵᱚ ᱵᱟᱧᱪᱟᱣ ᱛᱟᱦᱮᱱ ᱫᱚ ᱟᱹᱰᱤ ᱟᱸᱴ ᱜᱮᱭᱟ, ᱟᱵᱚᱣᱟᱜ ᱯᱟᱹᱨᱥᱤ ᱵᱟᱧᱪᱟᱣ ᱦᱚᱸ ᱟᱹᱰᱤ ᱟᱸᱴ ᱜᱮᱭᱟ᱾ ᱟᱹᱰᱤ ᱜᱟᱱ ᱠᱟᱛᱷᱟ ᱢᱮᱱᱟᱜᱼᱟ ᱱᱚᱣᱟ ᱨᱮ, ᱜᱩᱨᱩ ᱵᱟᱵᱟ ᱦᱚᱨ ᱨᱮ ᱮᱠᱫᱚᱢ ᱩᱴᱤ ᱩᱴᱤ ᱠᱷᱟᱴᱚ ᱛᱮ ᱚᱞ ᱦᱚᱴᱚ ᱟᱠᱟᱫᱼᱟ᱾ ᱛᱟ ᱦᱟ ᱨᱮ ᱛᱟᱨᱮ ᱱᱟ ᱱᱟ ᱨᱮ᱾ ᱡᱟᱦᱟᱸᱭ ᱵᱚᱱ ᱞᱟᱹᱭᱫᱟ ᱪᱮᱫᱟᱜ ᱵᱚᱱ ᱥᱮᱨᱮᱧ, ᱚᱱᱟ ᱨᱮ ᱵᱷᱮᱫ ᱠᱟᱛᱷᱟ ᱢᱮᱱᱟᱜᱼᱟ᱾ ᱜᱩᱨᱩ ᱵᱟᱵᱟᱭ ᱚᱞ ᱟᱠᱟᱫ ᱩᱰᱟᱹᱜ ᱜᱟᱹᱰᱤ ᱨᱮ, ᱮ ᱛᱟᱛᱟ, ᱪᱤᱠᱟᱹᱛᱮ ᱩᱰᱟᱹᱜ ᱠᱟᱱᱟ? ᱯᱟᱹᱨᱥᱤ ᱯᱚᱦᱟ ᱨᱮ ᱡᱟᱦᱟᱸᱭ ᱢᱟᱪᱮᱫ ᱠᱚᱯᱮ ᱯᱟᱲᱦᱟᱣ ᱠᱚ, ᱢᱮᱱ ᱟᱠᱟᱫ ᱥᱮ ᱵᱟᱭ ᱢᱮᱱ ᱠᱟᱜ? ᱛᱟᱛᱟ ᱠᱟᱛᱷᱟ᱾ ᱛᱟᱛᱟ ᱢᱟᱱᱮ ᱥᱤᱨᱡᱚᱱ ᱵᱟᱵᱟ ᱠᱟᱱᱟᱭ᱾ ᱩᱱᱤ ᱢᱟᱲᱟᱝ ᱵᱚᱱ ᱚᱬᱦᱮᱭᱟ᱾ ᱮᱱᱮᱡ ᱮᱦᱚᱵ ᱨᱮ, ᱥᱮᱨᱮᱧ ᱮᱣᱨᱟ ᱟᱠᱷᱲᱟ ᱩᱰᱷᱟᱹᱣ ᱨᱮ ᱩᱱᱠᱤᱱ ᱢᱟᱲᱟᱝ᱾ ᱱᱟᱱᱟ ᱫᱚ ᱥᱤᱨᱡᱚᱱ ᱟᱭᱳ ᱠᱟᱱᱟ, ᱱᱟᱱᱟ ᱠᱟᱱᱟ᱾ ᱚᱱᱟᱛᱮ ᱩᱱᱠᱤᱱ ᱛᱟ ᱨᱮ ᱛᱟ, ᱚᱱᱟ ᱛᱟᱛᱟ ᱨᱚᱲ ᱜᱮ ᱠᱷᱟᱴᱚ ᱛᱮ ᱛᱟ᱾ ᱦᱟᱸ ᱫᱚ ᱦᱚᱦᱚ, ᱨᱮ ᱫᱚ ᱦᱚᱦᱚ ᱥᱚᱢᱵᱳᱫᱷᱚᱱ ᱠᱟᱱᱟ᱾ ᱡᱟᱦᱟᱸᱭ ᱯᱮ ᱯᱟᱲᱦᱟᱜ ᱠᱟᱱᱟ, ᱡᱟᱦᱟᱸᱭ ᱨᱤᱥᱟᱨᱪ ᱮᱭᱟ ᱯᱮ, ᱱᱚᱣᱟ ᱠᱚ ᱠᱷᱚᱸᱫᱽᱨᱚᱱ ᱛᱟᱵᱚᱱ ᱯᱮ, ᱛᱤᱱᱟᱹᱜ ᱜᱟᱹᱦᱤᱨ ᱠᱟᱛᱷᱟ ᱢᱮᱱᱟᱜᱼᱟ᱾ ᱱᱚᱝᱠᱟ ᱩᱱᱠᱤᱱ ᱢᱟᱲᱟᱝ ᱵᱚᱱ, ᱥᱤᱨᱡᱚᱱ ᱟᱭᱳ ᱟᱨ ᱵᱟᱵᱟ ᱢᱟᱲᱟᱝ ᱵᱚᱱ ᱚᱬᱦᱮ ᱠᱤᱱᱟ᱾ ᱟᱫᱚ ᱵᱚᱱ, ᱟᱨ ᱵᱟᱝᱠᱷᱟᱱ ᱢᱩᱪᱟᱹᱫ ᱨᱮ ᱡᱷᱤᱠᱟᱹ ᱨᱮᱦᱚᱸ ᱚᱱᱠᱟ ᱢᱮᱱᱟᱜᱼᱟ᱾ ᱱᱚᱝᱠᱟᱱᱟᱜ ᱟᱭᱢᱟ ᱠᱟᱛᱷᱟ ᱢᱮᱱᱟᱜᱼᱟ᱾ ᱟᱹᱰᱤ ᱜᱟᱱ ᱦᱚᱲ ᱢᱮᱱᱮᱜᱼᱟ ᱠᱚ, ᱱᱚᱜᱼᱚᱭ ᱜᱩᱨᱩ ᱵᱟᱵᱟ ᱠᱷᱟᱹᱞᱤ ᱚᱞ ᱪᱮᱢᱮᱫ ᱯᱩᱛᱷᱤ ᱨᱮ ᱠᱷᱟᱹᱞᱤ ᱢᱟᱲᱟᱝ ᱨᱮ ᱚ, ᱟ, ᱪᱮᱫᱟᱜ ᱨᱟᱦᱟ ᱪᱤᱠᱤ ᱜᱮ ᱫᱚᱦᱚ ᱠᱮᱜᱼᱟ? ᱭᱟ, ᱨᱟᱦᱟ ᱜᱮ ᱟᱵᱚ ᱫᱚᱭ ᱡᱤᱣᱤᱫ ᱫᱚᱦᱚ ᱟᱠᱟᱫ ᱵᱚᱱᱟ᱾ ᱨᱟᱦᱟ ᱡᱩᱫᱤ ᱵᱟᱝ ᱛᱟᱦᱮᱱ ᱛᱟᱵᱚᱱᱟ, ᱩᱱᱤ ᱦᱚᱲ ᱫᱚᱭ ᱟᱸᱡᱮᱫᱚᱜᱼᱟ, ᱪᱟᱵᱟᱜᱼᱟᱭ᱾ ᱨᱩᱣᱟᱹᱜ ᱦᱟᱹᱥᱩ ᱨᱮᱵᱚᱱ ᱢᱮᱱᱟ, ᱭᱟ, ᱨᱟᱦᱟ ᱜᱮ ᱟᱫ ᱮᱱ ᱛᱟᱭ ᱫᱚ, ᱪᱤᱠᱟᱹᱭ ᱵᱟᱧᱪᱟᱜᱼᱟ? ᱚᱱᱟ ᱫᱚ ᱨᱟᱦᱟ ᱛᱮ ᱨᱚᱲᱮ ᱛᱚᱞᱟ, ᱚᱱᱟᱛᱮ ᱢᱟᱲᱟᱝ ᱨᱮ ᱫᱚᱦᱚ ᱟᱠᱟᱫᱼᱟᱭ ᱜᱩᱨᱩ ᱵᱟᱵᱟ᱾ ᱦᱮᱸ ᱥᱮ? ᱨᱩᱣᱟᱹᱜ ᱦᱚᱲ ᱦᱚᱸ ᱡᱤᱣᱤ ᱟᱹᱣᱨᱤ ᱪᱟᱞᱟᱜ ᱡᱚᱠᱷᱚᱱ ᱫᱷᱟᱹᱵᱤᱡ ᱚᱱᱟ ᱫᱚᱭ ᱟᱲᱟᱝ ᱜᱮᱭᱟ, ᱨᱟᱦᱟ ᱟᱲᱟᱝ ᱜᱮᱭᱟ᱾ ᱚ, ᱟ, ᱤ, ᱩ, ᱮ, ᱳ᱾ ᱱᱚᱝᱠᱟᱭ ᱜᱮᱨᱟᱝᱟ ᱪᱮ ᱵᱟᱝ? ᱢᱮᱱᱫᱚ ᱨᱟᱦᱟ ᱢᱮᱱᱟᱜ ᱜᱮᱛᱟᱭᱟ᱾ ᱟᱹᱰᱤ ᱥᱟ, ᱚᱸᱰᱮ ᱜᱩᱨᱩ ᱜᱚᱢᱠᱮᱭᱟᱜ ᱧᱮᱞ ᱛᱟᱭ ᱯᱮ, ᱡᱟᱦᱟᱸ ᱛᱤᱱᱟᱹᱜ ᱢᱚᱬᱮ ᱜᱚᱴᱟᱝ ᱱᱚᱣᱟ ᱫᱩᱨᱤᱵ ᱟᱛᱮ ᱛᱮᱭᱟᱨ ᱠᱟᱱᱟ, ᱚᱛ, ᱦᱚᱭ, ᱦᱟᱥᱟ, ᱫᱟᱜ, ᱥᱮᱸᱜᱮᱞ, ᱚᱱᱟᱨᱮ ᱚᱛ, ᱚᱝ, ᱦᱚᱭ, ᱚᱱᱟ ᱥᱟᱱᱟᱢ ᱡᱤᱱᱤᱥ ᱯᱮ ᱧᱮᱞᱟ, ᱦᱤᱛᱟᱹᱞ ᱯᱟᱸᱡᱟᱭ ᱯᱮ, ᱞᱟᱠᱪᱟᱨ ᱥᱮᱨᱮᱧ ᱧᱮᱞ ᱛᱟᱭ ᱯᱮ, ᱟᱨ ᱱᱚᱣᱟ ᱦᱚᱨ ᱥᱮᱨᱮᱧ᱾ ᱵᱟᱹᱵᱩ, ᱪᱮᱛᱟᱱ ᱪᱮᱛᱟᱱ ᱯᱟᱲᱦᱟᱣ ᱛᱮᱫᱚ ᱵᱟᱯᱮ ᱵᱟᱰᱟᱭ ᱧᱟᱢ ᱫᱟᱲᱮᱭᱟᱜᱼᱟ ᱱᱚᱣᱟ ᱨᱮᱭᱟᱜ ᱵᱷᱮᱫ᱾ ᱪᱮᱫᱟᱜ ᱟᱯᱮ ᱢᱟ ᱮᱴᱟᱜ ᱢᱮᱫ ᱛᱮ ᱥᱟᱫᱚᱢ ᱞᱮᱠᱟ ᱠᱚ ᱴᱚᱯᱟᱨ ᱮᱥᱮᱫ ᱟᱠᱟᱫ ᱵᱚᱱᱟ᱾ ᱛᱤᱱᱟᱹᱜ ᱪᱮᱨᱦᱟ ᱥᱮᱨᱮᱧ ᱨᱮ ᱧᱮᱞ ᱯᱮ, ᱦᱮᱸ, ᱚᱠᱚᱭ ᱵᱟᱝ ᱠᱟᱱᱛᱮ ᱛᱚ ᱛᱚᱠᱚᱭ, ᱚᱱᱟ ᱚ ᱫᱚ ᱛᱚ ᱨᱮ, ᱱᱚ ᱨᱮ, ᱭᱚ ᱨᱮ ᱯᱷᱮᱨᱟᱜᱼᱟ᱾ ᱚᱠᱚᱭ ᱫᱚ ᱵᱟᱝ ᱠᱟᱛᱮ ᱛᱚᱠᱚᱭ, ᱚᱨᱚᱝ ᱵᱟᱝ ᱠᱟᱛᱮ ᱱᱚᱨᱚᱝ, ᱚᱦᱟᱭ ᱫᱚ ᱵᱟᱝ ᱠᱟᱛᱮ ᱭᱚᱦᱟᱭ᱾ ᱥᱮᱨᱮᱧ ᱧᱚᱦᱚᱲ ᱧᱩᱴᱩ ᱞᱤᱴᱷᱩᱨ ᱟᱸᱡᱚᱢᱚᱜ ᱞᱟᱹᱜᱤᱫ ᱚᱱᱟ ᱜᱩᱨᱩ ᱵᱟᱵᱟ ᱢᱟᱲᱟᱝ ᱨᱮ ᱫᱚᱲᱚᱢ ᱦᱚᱴᱚ ᱟᱠᱟᱫ ᱵᱚᱱᱟ᱾ ᱟᱫᱚ ᱵᱟᱝ ᱠᱟᱛᱮ ᱚᱱᱟ ᱟᱹᱰᱤ ᱪᱮᱨᱦᱟ ᱦᱟᱯᱲᱟᱢ ᱠᱚᱠᱚ ᱛᱚᱞ ᱦᱚᱴᱚ ᱟᱠᱟᱫᱟ ᱜᱩᱨᱩ ᱵᱟᱵᱟ᱾ ᱟᱞᱮ ᱱᱚᱣᱟ ᱤᱭᱟᱹᱨᱮ, ᱱᱚᱣᱟ ᱥᱤᱞᱫᱟᱹ ᱨᱮᱭᱟᱜ ᱱᱚᱰᱮ ᱠᱩᱸᱣᱟᱨᱫᱟ ᱢᱤᱴᱤᱝ ᱨᱮ 1974 ᱨᱮ ᱚᱸᱰᱮ ᱞᱮ ᱪᱟᱞᱟᱣ ᱞᱮᱱᱟ᱾ ᱩᱱ ᱡᱚᱠᱷᱚᱱ ᱜᱩᱨᱩ ᱵᱟᱵᱟ ᱠᱚ ᱢᱮᱱᱮᱜᱼᱟ, ᱚᱸᱰᱮ ᱠᱚ ᱵᱮᱝᱜᱚᱞ ᱨᱮᱱ ᱠᱚ ᱢᱮᱱ ᱞᱟᱜᱼᱟ ᱡᱮ ᱫᱷᱚᱨᱚᱢ ᱢᱟᱱᱮ ᱪᱤᱠᱤ ᱥᱟᱢᱟᱝ ᱠᱟᱛᱮ ᱫᱷᱚᱨᱚᱢ ᱵᱟᱝ᱾ ᱜᱩᱨᱩ ᱵᱟᱵᱟᱭ ᱢᱮᱱ ᱠᱮᱫ, "ᱤᱧ ᱫᱚ ᱢᱤᱫᱴᱟᱝ ᱵᱟᱰᱚᱦᱤ ᱠᱟᱹᱱᱟᱹᱧ᱾" ᱛᱤᱥ ᱦᱚᱸ ᱵᱟᱭ ᱢᱮᱱ ᱛᱟᱦᱮᱸᱫ ᱡᱮ ᱚᱞᱤᱧ ᱚᱰᱚᱠ ᱟᱠᱟ ᱢᱮᱱᱛᱮ᱾ ᱟᱞᱮ ᱡᱟᱦᱟᱸ ᱞᱮ ᱵᱟᱰᱟᱭᱟ, ᱟᱞᱮ ᱡᱟᱦᱟᱸ ᱫᱩᱲᱩᱵ ᱠᱟᱛᱮ ᱟᱞᱮ ᱚᱝ ᱚᱴᱚ ᱟᱠᱟᱫ ᱞᱮᱭᱟᱭ, ᱢᱮᱱᱟᱭ, "ᱤᱧ ᱫᱚ ᱵᱟᱰᱚᱦᱤ ᱠᱟᱹᱱᱟᱹᱧ᱾" ᱱᱤᱛᱚᱜ ᱫᱚ ᱚᱠᱛᱚ ᱥᱮᱴᱮᱨ ᱟᱠᱟᱱᱟ, ᱡᱚᱛᱚᱣᱟᱜ ᱦᱩᱭ ᱡᱩᱛ ᱟᱠᱟᱱᱟ, NCT, NCERT ᱠᱚᱨᱮ ᱡᱚᱛᱚᱣᱟᱜ, ᱠᱷᱟᱹᱞᱤ ᱪᱷᱩᱴᱟᱹᱜ, ᱱᱚᱰᱮ ᱟᱵᱚ ᱵᱚᱱ ᱪᱷᱩᱴᱟᱹᱜᱼᱟ᱾ ᱟᱹᱛᱩ ᱟᱹᱛᱩ ᱞᱮ, ᱱᱤᱛᱚᱜ ᱫᱚ ᱟᱥᱲᱟ ᱫᱚ ᱵᱟᱝ, ᱜᱚᱨᱢᱮᱱᱴ ᱟᱥᱲᱟ ᱨᱮ ᱪᱮᱫ ᱞᱮᱠᱟ ᱛᱮᱵᱚᱱ ᱪᱟᱹᱞᱩ ᱦᱚᱪᱚᱭᱟ ᱠᱚᱲᱟ ᱠᱚ ᱢᱟ᱾ ᱱᱤᱛᱚᱜ ᱫᱚ ᱟᱯᱮ ᱜᱮ ᱡᱩᱣᱟᱹᱱ ᱠᱚ, ᱜᱟᱯᱟ ᱨᱮᱱ ᱟᱯᱮ ᱜᱮ ᱟᱹᱜᱩᱣᱟᱹᱱ, ᱪᱷᱩᱴᱟᱹᱣ ᱛᱟᱵᱚᱱ ᱯᱮ᱾ ᱱᱚᱜᱼᱚᱭ ᱟᱞᱮ ᱫᱚ ᱱᱤᱛᱚᱜ ᱵᱟᱹᱭ ᱵᱟᱹᱭ ᱛᱮ ᱰᱷᱚᱞᱟᱣ ᱛᱮ ᱦᱤᱡᱩᱜ ᱠᱟᱱᱟᱞᱮ᱾ ᱟᱫᱚ ᱠᱷᱚᱡᱚᱜ ᱠᱟᱱᱟᱞᱮ ᱟᱯᱮ ᱠᱚᱲᱟ ᱠᱚ ᱢᱟ ᱟᱨ ᱢᱤᱫ ᱫᱷᱟᱣ ᱜᱩᱨᱩ ᱜᱚᱢᱠᱮᱭᱟᱜ ᱠᱩᱠᱢᱩ ᱪᱮᱫ ᱞᱮ ᱡᱚ ᱵᱤᱞᱤᱭᱟ᱾ ᱟᱵᱚ ᱞᱟᱹᱠᱛᱤ ᱯᱟᱲᱟᱜ ᱠᱷᱟᱱ ᱱᱚᱜᱼᱚᱭ ᱵᱟᱦᱟᱭᱮᱱᱟ ᱵᱚᱱ, ᱟᱹᱰᱤ ᱱᱟᱯᱟᱭ᱾ ᱡᱚᱛᱚ ᱵᱚᱸᱜᱟ ᱵᱩᱨᱩ ᱵᱟᱦᱟ, ᱥᱟᱨᱡᱚᱢ ᱵᱟᱦᱟ, ᱱᱤᱨᱚᱲ ᱵᱟᱦᱟ, ᱯᱩᱸᱰ ᱜᱮᱭᱟ ᱚᱱᱟ ᱵᱟᱦᱟ, ᱚᱱᱟ ᱠᱷᱚᱱ ᱟᱨᱦᱚᱸ ᱱᱟᱯᱟᱭ ᱵᱟᱦᱟ ᱱᱤᱛᱚᱜ ᱫᱚ ᱚᱞ ᱵᱟᱦᱟ᱾ ᱟᱫᱚ ᱚᱱᱟ ᱚᱞ ᱵᱟᱦᱟ ᱱᱚᱰᱮᱱᱤᱡ ᱥᱚᱨᱠᱟᱨ ᱩᱱᱤ ᱵᱚᱱ ᱨᱩᱠᱩᱭᱮᱭᱟ, ᱧᱩᱨ ᱫᱟᱲᱮᱭᱟᱜᱼᱟ ᱪᱮ ᱵᱟᱝᱟ, ᱚᱱᱠᱟ ᱠᱷᱟᱱ ᱫᱚᱵᱚᱱ ᱡᱩᱢᱤᱫᱚᱜᱼᱟ᱾ ᱡᱩᱫᱤ ᱟᱞᱮ ᱱᱚᱣᱟ ᱵᱟᱢ ᱠᱟᱹᱢᱤᱭᱟᱞᱮᱭᱟ, ᱵᱷᱳᱴ ᱵᱟᱞᱮ ᱮᱢᱟ, ᱚᱱᱟ ᱠᱟᱛᱷᱟ ᱵᱟᱵᱚ ᱨᱚᱲ ᱫᱟᱲᱮᱭᱟᱜ ᱠᱟᱱᱟ᱾ ᱟᱵᱚ ᱵᱚ ᱵᱚᱛᱚᱨᱚᱜ ᱠᱟᱱᱟ, ᱚᱠᱟ ᱴᱷᱮᱱ ᱪᱚ ᱟᱵᱚᱣᱟᱜ ᱵᱚᱛᱚᱨ ᱢᱮᱱᱟᱜᱼᱟ, ᱚᱱᱟ ᱵᱚᱛᱚᱨ ᱠᱷᱟᱹᱛᱤᱨ ᱛᱮ ᱟᱵᱚ ᱫᱚᱵᱚ ᱛᱟᱭᱚᱢ ᱟᱠᱟᱱᱟ᱾ ᱞᱟᱹᱭᱟ, ᱚᱱᱮ ᱚᱞᱪᱤᱠᱤ ᱫᱚ ᱤᱧᱟᱹᱜ ᱞᱮᱸᱜᱟ ᱛᱤ ᱨᱮᱱᱟᱜ ᱵᱮᱯᱟᱨ ᱠᱟᱱᱟ᱾ ᱛᱤᱱ ᱨᱮᱜᱮᱧ ᱢᱮᱱᱟ, ᱚᱠᱟ ᱞᱮᱠᱟᱧ ᱢᱮᱱᱟ, ᱚᱱᱠᱟ ᱜᱤᱧ ᱠᱟᱹᱢᱤᱭᱟ᱾ ᱵᱟᱵᱩᱞᱟᱞ ᱢᱟᱱᱰᱤ ᱠᱷᱚᱱ ᱮᱦᱚᱵ ᱠᱟᱛᱮ ᱦᱮᱢᱚᱱᱛᱚ ᱥᱚᱨᱮᱱ ᱦᱟᱹᱵᱤᱡ ᱱᱤᱛᱚᱜ ᱟᱵᱚ ᱚᱞᱪᱤᱠᱤ ᱦᱚᱸ ᱵᱟᱝ ᱠᱮᱴᱮᱡ ᱞᱮᱱᱟ᱾ ᱚᱞᱪᱤᱠᱤ ᱜᱮ ᱵᱟᱝ ᱠᱮᱴᱮᱡ ᱞᱮᱱᱟ, ᱚᱞᱪᱤᱠᱤ ᱛᱮᱜᱮ ᱵᱟᱵᱚ ᱯᱟᱲᱦᱟᱣ ᱫᱟᱲᱮᱭᱟᱜ, ᱵᱟᱠᱚ ᱯᱟᱲᱦᱟᱜ ᱠᱟᱱᱟ ᱟᱵᱚᱨᱮᱱ ᱜᱤᱫᱽᱨᱟᱹ᱾ ᱚᱞᱪᱤᱠᱤ ᱨᱮᱱ ᱢᱟᱥᱴᱟᱨ ᱜᱮ ᱵᱟᱠᱚ ᱵᱟᱦᱟᱞ ᱞᱮᱱᱟ᱾ ᱢᱤᱫᱴᱟᱝ ᱫᱚ ᱦᱩᱭᱩᱜ ᱢᱟ ᱥᱟᱱᱛᱟᱲ ᱮᱠᱟᱰᱮᱢᱤ, ᱟᱨ ᱢᱤᱫᱴᱟᱝ ᱫᱚ ᱮᱠᱟᱰᱮᱢᱤ ᱵᱮᱱᱟᱣᱟᱭ, ᱚᱱᱟ ᱫᱚ ᱥᱚᱨᱠᱟᱨ ᱵᱟᱲᱟᱭᱟ᱾ ᱟᱵᱚ ᱫᱚ ᱥᱟᱱᱛᱟᱲ ᱮᱭᱤᱴ ᱥᱤᱰᱩᱞ ᱨᱮᱱᱟᱜ ᱵᱷᱟᱥᱟ ᱠᱟᱱ ᱛᱟᱵᱚᱱᱟ, ᱯᱟᱹᱨᱥᱤ ᱠᱟᱱ ᱛᱟᱵᱚᱱᱟ᱾ ᱟᱨ ᱟᱵᱚ ᱞᱟᱹᱜᱤᱫ ᱛᱮ ᱥᱟᱱᱛᱟᱲ ᱮᱠᱟᱰᱮᱢᱤ ᱧᱩᱛᱩᱢ ᱛᱮᱜᱮ ᱮᱠᱟᱰᱮᱢᱤ ᱦᱩᱭᱩᱜ ᱢᱟ᱾ ᱚᱸᱰᱮ ᱫᱚ ᱮᱴᱟᱜ ᱮᱠᱟᱰᱮᱢᱤ ᱫᱚ ᱵᱟᱝ᱾ ᱛᱤᱱᱟᱹᱜ ᱮᱠᱟᱰᱮᱢᱤ ᱵᱮᱱᱟᱣᱟ, ᱚᱱᱟ ᱫᱚ ᱟᱡ ᱵᱟᱲᱟᱭᱟ᱾ ᱠᱤᱱᱛᱩ ᱟᱵᱚ ᱞᱟᱹᱜᱤᱫ ᱛᱮ ᱥᱟᱱᱛᱟᱲ ᱮᱠᱟᱰᱮᱢᱤ ᱧᱩᱛᱩᱢ ᱛᱮ ᱢᱤᱫᱴᱮᱱ ᱮᱠᱟᱰᱮᱢᱤ ᱵᱮᱱᱟᱣ ᱫᱚᱨᱠᱟᱨ᱾ ᱟᱨ ᱚᱱᱟ ᱮᱠᱟᱰᱮᱢᱤ ᱛᱮ ᱱᱟᱡᱮᱭ ᱟᱵᱚᱣᱟᱜ ᱥᱟᱱᱛᱟᱲ ᱯᱟᱹᱨᱥᱤ ᱫᱚ ᱦᱟᱨᱟ ᱵᱩᱨᱩᱜᱼᱟ ᱟᱨ ᱠᱟᱹᱢᱤᱜᱼᱟ᱾ ᱡᱩᱫᱤ ᱱᱚᱣᱟ ᱵᱟᱵᱚ ᱨᱚᱲᱟ, ᱵᱟᱵᱚ ᱰᱤᱢᱟᱱᱰᱟ, ᱟᱵᱚ ᱫᱚ ᱱᱚᱝᱠᱟ ᱞᱟᱯᱟ ᱞᱩᱞᱩ ᱵᱚ ᱛᱟᱦᱮᱱᱟ᱾